ᱫᱮᱞᱟ, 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 ᱦᱤᱡᱩᱜ ᱯᱮ, ᱫᱮᱞᱟ, ᱟᱨ ᱠᱚ ᱞᱟᱦᱟ ᱨᱮ ᱦᱮᱱᱟᱜ ᱯᱮᱭᱟ, ᱫᱮᱞᱟ, ᱦᱤᱡᱩᱜ ᱯᱮ᱾ ᱫᱮᱞᱟ, ᱫᱮᱞᱟ, ᱰᱟᱠᱛᱚᱨ ᱜᱮ ᱵᱟᱲᱟᱭᱟ ᱱᱤᱭᱟᱹ ᱫᱚ᱾ ᱰᱟᱠᱛᱚᱨ ᱜᱮ ᱤᱫᱤᱭᱮᱭᱟ᱾ ᱰᱟᱠᱛᱚᱨ ᱴᱷᱮᱱ ᱵᱚᱱ ᱟᱹᱜᱩ ᱠᱚᱛᱮ ᱱᱤᱛᱚᱜ ᱵᱟᱥ᱾ ᱰᱟᱠᱛᱚᱨ ᱡᱤᱢᱟᱹ ᱨᱮ ᱦᱮᱱᱟᱜ ᱵᱚᱱᱟ ᱟᱵᱚ ᱫᱚ᱾ ᱦᱚᱲ ᱟᱞᱚᱢ ᱜᱚᱡᱮ ᱛᱟᱞᱮᱭᱟ, ᱮᱠᱫᱚᱢ ᱢᱚᱡᱽ ᱠᱟᱛᱮᱢ ᱟᱲᱟᱜ ᱠᱟᱛᱟ ᱞᱮᱭᱟ ᱰᱟᱠᱛᱟᱨ᱾ ᱟᱞᱮ ᱨᱮᱱ ᱨᱩᱜᱤ ᱫᱚ ᱵᱮᱥ ᱛᱮ ᱡᱮᱢᱚᱱ ᱟᱹᱜᱩ ᱞᱮ, ᱵᱟᱥ᱾ ᱱᱤᱛᱚᱜ ᱰᱟᱠᱛᱟᱨ ᱵᱟᱲᱟᱭᱟ, ᱩᱱᱤ ᱪᱮᱫ ᱯᱚᱨᱟᱢᱚᱨᱥᱚ ᱮᱢᱚᱜ ᱠᱟᱱᱟ, ᱢᱟᱥᱮ? ᱚᱠᱚᱭ ᱠᱚ ᱢᱟ ᱜᱚᱡᱚᱜ ᱠᱟᱱ ᱛᱟᱞᱮᱭᱟ, ᱦᱟᱭ ᱨᱮ ᱜᱚ ᱵᱟᱹᱦᱩ, ᱮᱠᱫᱚᱢ ᱟᱞᱮ ᱫᱚ ᱟᱹᱛᱩ ᱠᱚᱫᱚ ᱞᱮ ᱨᱟᱜᱟ ᱵᱟᱠᱷᱟᱡ᱾ ᱦᱮᱸ, ᱵᱟᱠᱷᱟᱡ ᱫᱚ, ᱵᱟᱠᱷᱟᱡ ᱫᱚ᱾ 2 ᱵᱚᱪᱷᱚᱨ ᱠᱷᱚᱱ ᱠᱟᱨᱚᱱ ᱨᱮ ᱦᱮᱱᱟᱭᱟ, 2 ᱵᱚᱪᱷᱚᱨ ᱠᱷᱚᱱ᱾ 2 ᱵᱚᱪᱷᱚᱨ? ᱢᱟᱱᱮ 2020 ᱠᱷᱚᱱ ᱚᱱᱟ 23 ᱨᱮ ᱵᱚᱞᱚᱭᱮᱱᱟ, ᱱᱤᱛᱚᱜ ᱫᱚ 2 ᱵᱚᱪᱷᱚᱨ ᱠᱷᱚᱱ ᱡᱟᱹᱥᱛᱤ ᱜᱮ᱾ ᱚᱱᱟ ᱠᱚ ᱢᱮᱱᱟ ᱠᱟᱨᱳᱱᱟ, ᱠᱟᱨᱳᱱᱟ, ᱠᱟᱨᱳᱱᱟ᱾ ᱦᱮᱸ᱾ ᱢᱟᱱᱮ ᱠᱟᱨᱳᱱᱟ ᱟᱨ ᱠᱳᱨᱳᱱᱟ᱾ ᱵᱟᱨ ᱜᱚᱴᱮᱡ ᱨᱩᱣᱟᱹ ᱱᱤᱛᱚᱜ ᱫᱚ ᱯᱚᱭᱫᱟ ᱠᱟᱱᱟ᱾ ᱱᱤᱛᱚᱜ ᱠᱳᱵᱷᱤᱰ ᱤᱱᱡᱮᱠᱥᱚᱱ ᱮᱢᱟᱭ ᱢᱮ, ᱠᱳᱵᱷᱤᱰ᱾ XL vaccine ᱠᱟᱱᱟ, ᱱᱤᱛᱚᱜ ᱫᱚ XL᱾ ᱚᱱᱟ ᱜᱮ ᱪᱚᱝ ᱛᱮ ᱨᱩᱣᱟᱹ ᱦᱚᱸ ᱱᱤᱛᱚᱜ ᱵᱩᱡᱷᱟᱹᱜ ᱠᱟᱱᱟ, ᱴᱷᱤᱠ ᱧᱚᱜ ᱜᱮᱛᱟ ᱞᱮᱭᱟᱭ᱾ ᱪᱮᱫ ᱞᱮᱠᱟ ᱨᱩᱣᱟᱹ ᱨᱩᱜᱤ ᱵᱮᱥ ᱜᱮᱢ ᱟᱹᱭᱠᱟᱹᱣ ᱫᱟ ᱛᱚ? ᱱᱟᱥᱮᱭᱟᱜ? ᱟᱪᱪᱷᱟ, ᱟᱪᱪᱷᱟ, ᱟᱪᱪᱷᱟ᱾ ᱠᱳᱵᱷᱤᱰ ᱣᱟᱞᱟ ᱪᱟᱵᱟᱜ ᱠᱟᱱᱟ ᱵᱚᱞᱮ, ᱦᱟᱱᱟᱴᱟᱜ ᱦᱮᱱᱟᱜᱼᱟ᱾ ᱠᱳᱵᱷᱤᱰ ᱣᱟᱞᱟ ᱪᱟᱵᱟᱜ ᱠᱟᱱᱟ᱾ ᱢᱟ ᱰᱟᱠᱛᱚᱨ, ᱢᱟ ᱰᱟᱠᱛᱚᱨ, ᱵᱮᱥ ᱠᱟᱭ ᱛᱟᱞᱮ ᱢᱮ ᱢᱚᱡᱽ ᱛᱮ᱾ ᱟᱞᱮ ᱜᱮ ᱮᱠᱟᱞ ᱵᱤᱥᱣᱟᱥ ᱵᱟᱹᱱᱩᱜ ᱛᱟᱞᱮᱭᱟ, ᱮᱠᱫᱚᱢ ᱵᱟᱝ ᱫᱚ ᱢᱮᱱᱟᱜ ᱛᱟᱭ, ᱵᱟᱝ ᱫᱚ ᱵᱟᱹᱱᱩᱜ ᱛᱟᱭ᱾ ᱟᱨ ᱚᱱᱟ ᱡᱤᱣᱤ ᱛᱮ᱾ ᱡᱤᱣᱤ ᱛᱮ ᱦᱮᱱᱟᱜ ᱜᱮᱞᱮ ᱟᱴᱠᱟᱣᱟ, ᱵᱟᱹᱠᱤ ᱫᱚ ᱥᱟᱺᱜᱤᱧ ᱞᱮ ᱟᱹᱜᱩ ᱠᱮᱫᱮᱭᱟ ᱛᱮ, ᱟᱨᱮ᱾ 20 ᱴᱤ᱾ 20 ᱴᱤ᱾ 20 ᱴᱤ᱾ 20 ᱴᱤ᱾ ᱵᱤᱡᱚᱭ, ᱚᱱᱟ ᱜᱷᱟᱣ ᱵᱟᱝ ᱵᱮᱥ ᱠᱟᱱ ᱛᱟᱢ? ᱴᱷᱤᱠ ᱜᱮᱭᱟ ᱛᱚ, ᱮᱠᱫᱚᱢ ᱛᱚᱱᱫᱩᱨᱩᱥ, ᱦᱮᱸ? ᱜᱷᱟᱣ ᱵᱟᱝ ᱵᱮᱥ ᱠᱟᱱ ᱛᱟᱢ, ᱜᱷᱟᱣ? ᱦᱮᱸ, ᱵᱟᱠᱷᱟᱡ ᱫᱚ, ᱵᱟᱠᱷᱟᱡ ᱫᱚ᱾ ᱵᱟᱥ, ᱦᱩᱭᱱᱟ, ᱪᱟᱞᱟᱜ᱾ ᱢᱟ ᱪᱤᱠᱟᱹᱭ? ᱵᱟᱵᱟ, ᱵᱟᱭ ᱥᱤᱢ ᱜᱚᱡ ᱠᱮᱫᱮᱭᱟ ᱥᱮ ᱪᱮᱫ? ᱚᱠᱚᱭ ᱵᱟᱲᱟ? ᱛᱷᱚᱲᱟ ᱜᱟᱱ ᱠᱚᱢ ᱵᱮᱥ ᱵᱩᱡᱷᱟᱹᱜ ᱠᱟᱱᱟ᱾ ᱦᱟᱸᱰᱮ ᱠᱟᱴᱟ ᱨᱮ ᱤᱭᱟᱹ ᱢᱟᱹᱭᱞᱟᱹ ᱢᱮᱱᱟᱜ ᱢᱟᱹᱭᱞᱟᱹ ᱢᱮᱱᱟᱜ᱾ ᱟᱹᱨᱩᱵ ᱞᱮᱢ᱾ ᱢᱟᱱᱮ ᱵᱟᱝ ᱥᱟᱯᱷᱟ ᱠᱟᱱᱟ᱾ ᱚᱱᱟ ᱤᱭᱟᱹ ᱥᱩᱭ ᱵᱟᱝ ᱵᱚᱞᱚ ᱠᱟᱱ ᱫᱚ ᱨᱟᱱ᱾ ᱟᱪᱪᱷᱟ, ᱟᱪᱪᱷᱟ᱾ ᱦᱮᱸ, ᱴᱷᱤᱠ, ᱴᱷᱤᱠ᱾ ᱦᱮᱸ, ᱫᱩᱞᱟᱹᱲ ᱨᱮᱱᱟᱜ ᱪᱤᱴᱷᱤᱧ ᱮᱢᱟᱢ ᱠᱟᱱᱟ, ᱦᱮᱸ? ᱚ, ᱟᱪᱪᱷᱟ, ᱪᱮᱫ ᱠᱟᱱᱟ ᱵᱚᱞᱮ ᱱᱤᱭᱟᱹ ᱫᱚ ᱤᱭᱟᱹ, ᱫᱩᱞᱟᱹᱲ ᱨᱮᱱᱟᱜ ᱪᱤᱴᱷᱤ᱾ ᱫᱩᱞᱟᱹᱲ ᱨᱮᱱᱟᱜ ᱪᱤᱴᱷᱤᱧ ᱮᱢᱟᱢ ᱠᱟᱱᱟ᱾ ᱟᱪᱪᱷᱟ, ᱟᱪᱪᱷᱟ, ᱦᱮᱸ, ᱴᱷᱤᱠ, ᱴᱷᱤᱠ, ᱴᱷᱤᱠ᱾ ᱚᱞ ᱠᱟᱱᱟ ᱥᱮ ᱵᱟᱝ? ᱚᱞ ᱠᱟᱱᱟ, ᱧᱮᱞ ᱴᱷᱤᱠ ᱠᱟᱱᱟ᱾ ᱥᱟᱹᱨᱤ ᱥᱟᱹᱨᱤ ᱥᱚᱨᱚᱥᱚᱛᱤ ᱯᱩᱡᱟᱹ᱾ ᱦᱮᱸ, ᱴᱷᱤᱠ ᱠᱟᱛᱮ ᱤᱧ ᱟᱹᱜᱩ ᱠᱟᱜᱼᱟ᱾ ᱪᱮᱫ ᱵᱟᱭ ᱵᱩᱡᱷᱟᱹᱜ ᱠᱟᱱᱟ? ᱪᱮᱠ ᱜᱮ ᱮᱢᱟ ᱦᱩᱭᱩᱜᱼᱟ᱾ ᱪᱮᱫ ᱨᱮᱱᱟᱜ ᱦᱚᱸ? ᱦᱮᱸ? ᱱᱤᱛᱟᱜ ᱠᱟᱛᱮ ᱵᱟᱝ ᱦᱩᱭᱩᱜ ᱠᱟᱱᱟ ᱛᱮ᱾ ᱪᱮᱠ ᱵᱟᱹᱱᱩᱜᱼᱟ, ᱪᱮᱠ ᱮᱠᱫᱚᱢ ᱫᱚ ᱪᱮᱠ ᱜᱮ ᱮᱠᱫᱚᱢ ᱵᱟᱣᱩᱱᱥ ᱪᱮᱠ ᱚᱱᱟ ᱦᱚᱸ᱾ ᱪᱮᱠ ᱢᱟ ᱜᱮ ᱪᱮᱠ ᱠᱮᱫ ᱵᱮᱱ ᱭᱟ᱾ ᱩᱱᱤ ᱜᱮ ᱪᱮᱠ ᱠᱟᱜ ᱫᱚ᱾ ᱪᱟᱭ ᱫᱚ ᱪᱮᱠ ᱦᱚᱪᱚᱭᱟ᱾ ᱵᱟᱹᱱᱩᱜ ᱛᱮ᱾ ᱚ, ᱚᱱᱟ ᱪᱚ, ᱚᱱᱟ ᱪᱚ᱾ 1000 ᱴᱟᱠᱟ᱾ 10,000 ᱴᱟᱠᱟᱧ ᱮᱢᱟᱜ ᱢᱮᱭᱟ᱾ ᱦᱮᱸ, 10,000᱾ ᱯᱩᱞᱤᱥ ᱚᱠᱟ ᱞᱟᱹᱜᱤᱫ? 10,000 ᱴᱟᱠᱟ᱾ ᱢᱟ ᱰᱟᱠᱛᱟᱨ, ᱢᱟ ᱤᱠᱟᱹ ᱠᱟᱞᱮ ᱢᱮ ᱤᱱᱟᱹ ᱛᱮᱜᱮ᱾ ᱵᱮᱥ ᱵᱟᱲᱟᱭᱮᱱᱟᱞᱮ᱾ ᱦᱮᱸ, 30,000 ᱴᱟᱠᱟᱧ ᱮᱢᱟᱢ ᱠᱟᱱᱟ᱾ 30,000᱾ ᱤᱱᱟᱹ ᱫᱚ ᱵᱟᱭ ᱢᱟᱱᱛᱟᱜ ᱠᱟᱱ ᱜᱮᱭᱟ᱾ ᱮᱠᱫᱚᱢ ᱤᱭᱟᱹ, ᱡᱮᱵ ᱠᱷᱟᱹᱞᱤ ᱵᱟᱲᱟᱭᱮᱱᱟ᱾ ᱡᱮᱵ ᱢᱟ ᱧᱮᱞ ᱛᱩᱨᱩᱡ ᱠᱟ, ᱯᱚᱭᱥᱟ ᱜᱮ ᱵᱟᱹᱱᱩᱜ᱾ ᱵᱟᱰᱟᱭ ᱛᱩᱞᱩᱡ ᱢᱟᱯᱮ ᱦᱮᱡ ᱟᱠᱟᱱ ᱱᱩᱭ ᱰᱟᱠᱛᱚᱨ ᱴᱷᱮᱡ ᱢᱟ᱾ ᱟᱫᱚ ᱞᱮ ᱵᱮᱥ ᱮᱱ ᱪᱚᱝ, ᱤᱱᱟᱹᱜ ᱜᱮ ᱛᱟᱞᱮ ᱵᱮᱨᱦᱚᱱ ᱢᱟ᱾ ᱦᱮᱸ, ᱟᱫᱚ ᱟᱭᱢᱟᱭ ᱦᱟᱛᱟᱣ ᱫᱟ ᱱᱩᱭ ᱫᱚ, ᱟᱭᱢᱟ ᱴᱟᱠᱟ᱾ ᱚᱱᱠᱟ ᱞᱮ ᱵᱟᱰᱟᱭ ᱠᱷᱟᱡ ᱫᱚ ᱵᱟᱞᱮ ᱦᱮᱡ ᱠᱚᱜᱼᱟ᱾ ᱩᱱᱟᱹᱜ ᱰᱷᱮᱨ ᱴᱟᱠᱟ ᱫᱚ᱾ ᱥᱚᱥᱛᱟ ᱧᱚᱜ ᱰᱟᱠᱛᱟᱨ ᱴᱷᱮᱱ ᱪᱟᱞᱟᱣ ᱠᱚᱜᱼᱟ, ᱦᱟᱝ? ᱠᱷᱩᱵ ᱢᱚᱡᱟ ᱢᱟ ᱨᱩᱣᱟᱹ ᱠᱟᱱ᱾ ᱦᱮᱸ ᱛᱚ, ᱢᱩᱪᱟᱹᱫ ᱨᱮ ᱮᱢᱟᱭ ᱦᱩᱭᱩᱜᱼᱟ, ᱦᱟᱝ? ᱰᱷᱮᱨ ᱧᱚᱜ, ᱦᱟᱝ? ᱦᱮᱸ, ᱰᱷᱮᱨ ᱧᱚᱜ, ᱦᱮᱸ, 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 ᱠᱷᱟᱡ ᱫᱚ, ᱠᱷᱟᱡ ᱫᱚ᱾ ᱟᱪᱪᱷᱟ, ᱟᱨ 5 ᱴᱟᱠᱟ ᱮᱢ ᱦᱚᱴᱚ ᱜᱮᱭᱟ, ᱦᱟᱝ? ᱦᱮᱸ, ᱦᱮᱸ, ᱴᱷᱤᱠ, ᱴᱷᱤᱠ᱾ ᱟᱫᱚ ᱞᱟᱹᱭ ᱤᱫᱤ ᱢᱮ ᱢᱤᱫᱴᱮᱡ᱾ ᱦᱮᱸ ᱛᱚ, ᱢᱩᱪᱟᱹᱫ ᱨᱮ ᱱᱤᱭᱟᱹ ᱛᱤᱱᱟᱹᱜ ᱦᱟᱡᱟᱨ ᱦᱩᱭᱱᱟ ᱱᱤᱭᱟᱹ ᱫᱚ? ᱚᱱᱟ ᱠᱚ ᱢᱮᱱᱟ ᱪᱮᱫ, 50,000, ᱟᱨ ᱦᱟᱱᱛᱮ ᱢᱚᱴᱟᱢᱩᱴᱤ ᱮᱠᱫᱚᱢ 1 ᱞᱟᱠᱷ ᱫᱚ ᱠᱩᱞᱟᱹᱣ ᱱᱟ ᱡᱟᱹᱱᱤᱡ᱾ ᱦᱮᱸ? 1 ᱞᱟᱠᱷ, ᱦᱮᱸ, ᱵᱮᱨᱦᱚᱱ ᱢᱟ ᱩᱱᱟᱹᱜ ᱜᱮ ᱛᱮ᱾ ᱦᱮᱸ, ᱟᱪᱪᱷᱟ᱾ ᱢᱟ, ᱡᱟᱦᱟᱸ ᱨᱮ ᱡᱩᱢᱴᱮ ᱡᱚᱛᱚ ᱜᱮ ᱮᱠᱫᱚᱢ, ᱡᱚᱛᱚ ᱜᱮ ᱥᱟᱹᱛ ᱪᱟᱵᱟᱭᱮᱱᱟ᱾ ᱟᱞᱚᱢ ᱟᱲᱟᱜ ᱦᱟᱛᱟᱲᱮᱭᱟ ᱵᱟᱹᱦᱩ᱾ ᱵᱟᱝ ᱥᱟᱹᱛ ᱮᱱᱟ ᱥᱮ ᱪᱮᱫ? ᱟᱨ ᱵᱟᱝ ᱵᱟᱹᱱᱩᱜᱼᱟ᱾ ᱥᱟᱹᱛᱟ, ᱵᱟᱝ ᱥᱟᱹᱛᱟ᱾ ᱡᱟ ᱛᱟᱦᱮᱸ ᱠᱟᱱᱟ ᱡᱚᱛᱚ ᱜᱮ ᱮᱢ ᱯᱩᱨᱟᱹᱣ ᱦᱩᱭᱱᱟ᱾ ᱵᱟᱝ, ᱵᱟᱝ ᱥᱟᱹᱛᱟ᱾ ᱮᱠᱫᱚᱢ ᱦᱩᱭᱱᱟ᱾ ᱥᱟᱹᱨᱤᱭᱟ ᱱᱚᱜᱼᱚᱭ ᱦᱟᱭ ᱨᱚᱝ ᱠᱷᱟᱹᱞᱤ ᱯᱚᱠᱮᱴ᱾ ᱟᱨ ᱨᱩᱜᱤ ᱴᱷᱮᱱ ᱫᱚ ᱛᱤᱱᱟᱹᱜ ᱛᱟᱦᱮᱱᱟ ᱵᱟᱞᱟ ᱢᱟᱥᱮ? ᱡᱟᱦᱟᱸ ᱡᱩᱢᱴᱮ ᱵᱮᱪᱟᱨᱟ᱾ ᱥᱮᱫᱟᱭ ᱠᱷᱚᱱ ᱵᱟᱹᱦᱩ ᱠᱩᱲᱤ ᱟᱨ ᱥᱟᱲᱟ ᱟᱧᱪᱟᱨ, ᱥᱟᱹᱲᱤ ᱟᱧᱪᱟᱨ ᱛᱟᱦᱮᱸ ᱠᱟᱱᱟ᱾ ᱡᱚᱛᱚᱭ ᱨᱟᱲᱟ ᱟᱹᱜᱩ ᱟᱠᱟᱫ ᱱᱤᱛᱚᱜ᱾ ᱟᱪᱪᱷᱟ, ᱟᱨ 10 ᱴᱟᱠᱟ ᱜᱟᱱ ᱯᱚᱭᱥᱟ ᱢᱮᱱᱟᱜ ᱜᱮᱭᱟ᱾ ᱟᱪᱪᱷᱟ, ᱪᱚ, ᱦᱟᱝ? ᱢᱟ, ᱟᱪᱪᱷᱟ, ᱤᱱᱟᱹ ᱛᱮᱜᱮ ᱥᱮ ᱪᱮᱫ? ᱦᱮᱸ, ᱚᱱᱮ ᱪᱚ, ᱚᱱᱮ, ᱦᱮᱸ, ᱴᱷᱤᱠ, ᱴᱷᱤᱠ᱾ ᱦᱮᱸ, ᱪᱮᱫ ᱞᱮᱠᱟ? ᱪᱤᱠᱤ ᱛᱮᱢ ᱟᱲᱟᱜ ᱠᱮᱫᱮᱭᱟ ᱵᱟᱹᱦᱩ? ᱦᱮᱸ, ᱢᱟ ᱱᱟᱦᱟᱜ ᱟᱞᱚᱢ ᱧᱟᱢᱮᱭᱟ ᱱᱟᱦᱟᱜ, ᱤᱧ ᱫᱷᱚᱨ, ᱵᱟᱢ ᱧᱟᱢ ᱞᱮᱠᱷᱟᱱ ᱵᱟᱢ ᱟᱲᱟᱜ ᱪᱤᱠᱤ ᱛᱮᱢ᱾ ᱫᱩᱞ ᱦᱟᱫᱤᱭᱮ᱾ ᱫᱩᱞ ᱩᱛᱟᱹᱨᱤᱭᱮ᱾ ᱚᱱᱟ ᱫᱚ ᱟᱢ ᱵᱟᱲᱟᱭᱟ ᱛᱚ, ᱚᱱᱟ ᱫᱚ ᱟᱢᱟᱜ ᱵᱮᱯᱟᱨ᱾ ᱚᱱᱟ ᱴᱷᱤᱠ ᱜᱮᱭᱟ᱾ ᱤᱧ ᱵᱚᱨᱚᱝ ᱫᱩᱞ᱾